West Bengal Council of Higher Secondary Education ᱯᱚᱨᱥᱚᱫ ᱠᱷᱚᱱᱟᱜ ᱱᱳᱴᱤᱯᱷᱤᱠᱮᱥᱚᱱ ᱮ ᱮᱢ ᱟᱠᱟᱫᱟᱭ᱾ 23 ᱢᱟᱨᱪ ᱦᱤᱞᱳᱜ ᱜᱮ ᱱᱳᱴᱤᱯᱷᱤᱠᱮᱥᱚᱱ ᱮ ᱮᱢ ᱟᱠᱟᱫᱟᱭ᱾ ᱱᱟᱣᱟᱛᱮ ᱨᱩᱴᱤᱱ ᱮᱢ ᱟᱠᱟᱫᱟᱭ᱾ ᱠᱤᱪᱷᱩ ᱰᱮᱴ ᱪᱮᱧᱡᱽ ᱟᱠᱟᱱᱟ, ᱚᱱᱟ ᱠᱚ ᱧᱮᱞ ᱞᱮᱜᱮ ᱵᱚᱱ᱾ ᱢᱟᱲᱟᱝ ᱛᱮᱱᱟᱜ ᱰᱮᱴ ᱨᱮ ᱡᱟᱦᱟᱸ ᱛᱟᱦᱮᱸ ᱠᱟᱱ ᱫᱚ 13 ᱮᱯᱨᱤᱞ ᱦᱤᱞᱳᱜ ᱡᱟᱦᱟᱸ ᱥᱟᱛᱟᱢ ᱠᱚ ᱛᱟᱦᱮᱸ ᱠᱟᱱᱟ, ᱚᱱᱟ ᱫᱚ 18 ᱮᱯᱨᱤᱞ ᱦᱤᱞᱳᱜ ᱵᱤᱱᱤᱰ ᱦᱩᱭᱩᱜᱼᱟ᱾ ᱡᱟᱦᱟᱸ ᱥᱟᱛᱟᱢ ᱡᱮᱞᱮᱠᱟ ᱢᱮᱱᱟᱜ ᱠᱟᱜᱼᱟ, Commercial Law and Preliminaries of Auditing, Philosophy, Sociology, ᱱᱚᱜᱼᱚ ᱱᱚᱣᱟ ᱥᱟᱛᱟᱢ ᱠᱚᱫᱚ ᱡᱟᱦᱟᱸ 13 ᱮᱯᱨᱤᱞ ᱨᱮ ᱦᱩᱭ ᱨᱮᱱᱟᱜ ᱠᱟᱛᱷᱟ, ᱚᱱᱟ ᱫᱚ 18 ᱛᱟᱹᱨᱤᱠᱷ ᱦᱩᱭᱩᱜᱼᱟ᱾ ᱟᱨ ᱡᱟᱦᱟᱸ 16 ᱛᱟᱹᱨᱤᱠᱷ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱚᱱᱟ ᱫᱚ 13 ᱛᱟᱹᱨᱤᱠᱷ ᱦᱩᱭᱩᱜᱼᱟ᱾ ᱡᱟᱦᱟᱸ ᱥᱟᱛᱟᱢ ᱡᱮᱢᱚᱱ ᱢᱮᱱᱟᱜᱼᱟ, Chemistry, Journalism and Mass Communication, Sanskrit, Persian, Arabic, French. ᱱᱚᱣᱟ ᱥᱟᱛᱟᱢ ᱡᱟᱦᱟᱸ 16 ᱮᱯᱨᱤᱞ ᱦᱩᱭ ᱨᱮᱱᱟᱜ ᱠᱟᱛᱷᱟ, ᱚᱱᱟ ᱫᱚ 13 ᱮᱯᱨᱤᱞ ᱦᱤᱞᱳᱜ ᱵᱤᱱᱤᱰ ᱦᱩᱭᱩᱜᱼᱟ᱾ ᱟᱨ ᱡᱟᱦᱟᱸ 18 ᱛᱟᱹᱨᱤᱠᱷ ᱢᱮᱱᱟᱜ ᱠᱟᱜ ᱫᱚ, Statistics, Geography, Costing and Taxation, Home Management and Family Resource Management, ᱱᱚᱣᱟ ᱡᱟᱦᱟᱸ 18 ᱛᱟᱹᱨᱤᱠᱷ ᱦᱩᱭ ᱨᱮᱱᱟᱜ ᱠᱟᱛᱷᱟ, ᱚᱱᱟ ᱫᱚ 25 ᱮᱯᱨᱤᱞ ᱦᱤᱞᱳᱜ ᱵᱤᱱᱤᱰ ᱦᱩᱭᱩᱜᱼᱟ᱾ ᱟᱨ ᱡᱟᱦᱟᱸ 20 ᱛᱟᱹᱨᱤᱠᱷ ᱤᱠᱳᱱᱚᱢᱤᱠ ᱦᱩᱭ ᱨᱮᱱᱟᱜ ᱠᱟᱛᱷᱟ, ᱚᱱᱟ ᱫᱚ 26 ᱮᱯᱨᱤᱞ ᱦᱤᱞᱳᱜ ᱱᱚᱣᱟ ᱥᱟᱛᱟᱢ ᱨᱮᱱᱟᱜ ᱵᱤᱱᱤᱰ ᱫᱚ ᱦᱩᱭᱩᱜᱼᱟ᱾ ᱟᱨ ᱠᱞᱟᱥ 11 ᱠᱷᱮᱛᱨᱚ ᱨᱮᱫᱚ ᱡᱟᱦᱟᱸ ᱢᱟᱲᱟᱝ ᱛᱮᱱᱟᱜ ᱨᱩᱴᱤᱱ ᱛᱟᱦᱮᱸ ᱠᱟᱱᱟ, ᱚᱱᱟ ᱨᱩᱴᱤᱱ ᱛᱮᱜᱮ ᱵᱤᱱᱤᱰ ᱫᱚ ᱦᱩᱭᱩᱜᱼᱟ, ᱡᱟᱦᱟᱱ ᱟᱹᱨᱩ ᱯᱷᱮᱨᱟᱣ ᱫᱚ ᱵᱟᱝ ᱦᱩᱭ ᱟᱠᱟᱱᱟ᱾ ᱱᱤᱛ ᱫᱚ ᱯᱩᱨᱟᱹᱯᱩᱨᱤ ᱨᱩᱴᱤᱱ ᱵᱚᱱ ᱧᱮᱞ ᱞᱮᱜᱮ HS ᱨᱮᱭᱟᱜ᱾ ᱡᱮᱢᱚᱱ ᱢᱟᱲᱟᱝ ᱠᱷᱚᱱᱟᱜ ᱜᱮ ᱱᱤᱭᱟᱹ ᱠᱚᱫᱚ ᱤᱱᱠᱟᱹ ᱜᱮ ᱢᱮᱱᱟᱜ ᱠᱟᱜᱼᱟ᱾ ᱡᱟᱦᱟᱸ 2 ᱮᱯᱨᱤᱞ ᱦᱤᱞᱳᱜ ᱦᱩᱭ ᱨᱮᱱᱟᱜ ᱠᱟᱛᱷᱟ ᱡᱟᱦᱟᱸ ᱠᱚ ᱥᱟᱛᱟᱢ, ᱚᱱᱟ ᱫᱚ 2 ᱮᱯᱨᱤᱞ ᱦᱤᱞᱳᱜ ᱜᱮ ᱦᱩᱭᱩᱜᱼᱟ᱾ ᱡᱟᱦᱟᱸ 4 ᱮᱯᱨᱤᱞ ᱦᱩᱭ ᱨᱮᱱᱟᱜ ᱠᱟᱛᱷᱟ, ᱚᱱᱟ ᱫᱚ 4 ᱮᱯᱨᱤᱞ ᱦᱤᱞᱳᱜ ᱜᱮ ᱦᱩᱭᱩᱜᱼᱟ᱾ 5 ᱛᱟᱹᱨᱤᱠᱷ ᱡᱟᱦᱟᱸ ᱦᱩᱭ ᱨᱮᱱᱟᱜ ᱠᱟᱛᱷᱟ, ᱚᱱᱟ ᱫᱚ 5 ᱛᱟᱹᱨᱤᱠᱷ ᱜᱮ ᱦᱩᱭᱩᱜᱼᱟ᱾ ᱟᱨ ᱡᱟᱦᱟᱸ 6 ᱛᱟᱹᱨᱤᱠᱷ ᱦᱩᱭ ᱨᱮᱱᱟᱜ ᱠᱟᱛᱷᱟ, ᱚᱱᱟ ᱫᱚ 6 ᱛᱟᱹᱨᱤᱠᱷ ᱦᱤᱞᱳᱜ ᱜᱮ ᱦᱩᱭᱩᱜᱼᱟ᱾ ᱛᱟᱨᱯᱚᱨ ᱡᱟᱦᱟᱸ 8 ᱛᱟᱹᱨᱤᱠᱷ ᱦᱩᱭ ᱨᱮᱱᱟᱜ ᱠᱟᱛᱷᱟ, ᱚᱱᱟ ᱫᱚ 8 ᱛᱟᱹᱨᱤᱠᱷ ᱦᱤᱞᱳᱜ ᱜᱮ ᱦᱩᱭᱩᱜᱼᱟ᱾ ᱡᱟᱦᱟᱸ 9 ᱛᱟᱹᱨᱤᱠᱷ ᱦᱩᱭ ᱨᱮᱱᱟᱜ ᱠᱟᱛᱷᱟ, ᱚᱱᱟ ᱠᱚᱫᱚ 9 ᱛᱟᱹᱨᱤᱠᱷ ᱜᱮ ᱦᱩᱭᱩᱜᱼᱟ᱾ ᱟᱨ ᱡᱟᱦᱟᱸ 11 ᱛᱟᱹᱨᱤᱠᱷ ᱦᱩᱭ ᱨᱮᱱᱟᱜ ᱠᱟᱛᱷᱟ, ᱚᱱᱟ ᱫᱚ 11 ᱛᱟᱹᱨᱤᱠᱷ ᱜᱮ ᱦᱩᱭᱩᱜᱼᱟ᱾ ᱟᱨ ᱡᱟᱦᱟᱸ 13 ᱛᱟᱹᱨᱤᱠᱷ, 18, 25, 26, ᱚᱱᱟ ᱠᱚᱜᱮ ᱱᱟᱣᱟᱛᱮ ᱰᱮᱴ ᱵᱟᱹᱭᱥᱟᱹᱣ ᱟᱠᱟᱱᱟ᱾ ᱚᱱᱟ 13 ᱛᱟᱹᱨᱤᱠᱷ ᱡᱟᱦᱟᱸ ᱦᱩᱭ ᱨᱮᱱᱟᱜ ᱠᱟᱛᱷᱟ, ᱡᱮᱢᱚᱱ Chemistry, Journalism and Mass Communication, Sanskrit, Persian, Arabic, French, ᱱᱚᱣᱟ ᱫᱚ 13 ᱛᱟᱹᱨᱤᱠᱷ ᱦᱤᱞᱳᱜ ᱦᱩᱭᱩᱜᱼᱟ᱾ ᱟᱨ 18 ᱛᱟᱹᱨᱤᱠᱷ ᱦᱤᱞᱳᱜ ᱫᱚ ᱦᱩᱭᱩᱜᱼᱟ Commercial Law and Preliminaries of ᱚᱰᱤᱴᱤᱝ, ᱯᱷᱤᱞᱳᱡᱚᱯᱷᱤ, ᱥᱳᱥᱤᱭᱳᱞᱚᱡᱤ, ᱱᱚᱣᱟ ᱫᱚ 18 ᱛᱟᱹᱨᱤᱠᱷ ᱦᱤᱞᱳᱜ ᱦᱩᱭᱩᱜᱼᱟ᱾ ᱟᱨ 25 ᱛᱟᱹᱨᱤᱠᱷ ᱦᱤᱞᱳᱜ ᱫᱚ ᱦᱩᱭᱩᱜᱼᱟ Aesthetics, Geography, Costing and Taxation, Home Management and Family Resource Management᱾ ᱟᱨ 26 ᱛᱟᱹᱨᱤᱠᱷ ᱫᱚ ᱤᱠᱳᱱᱚᱢᱤᱠ ᱦᱩᱭᱩᱜᱼᱟ᱾ ᱟᱨ ᱡᱟᱦᱟᱸ ᱵᱤᱱᱤᱰ ᱦᱩᱭ ᱨᱮᱱᱟᱜ ᱴᱟᱭᱤᱢ ᱫᱚ ᱦᱩᱭᱩᱜ ᱠᱟᱱᱟ 10ᱴᱟ ᱠᱷᱚᱱᱟᱜ 1ᱴᱟ 15 ᱫᱷᱟᱹᱵᱤᱡ ᱦᱩᱭᱩᱜᱼᱟ, ᱡᱟᱦᱟᱸ ᱫᱚ 3 ᱜᱷᱚᱱᱴᱟ 15 ᱢᱤᱱᱤᱴ ᱵᱤᱱᱤᱰ ᱦᱩᱭᱩᱜᱼᱟ᱾ ᱠᱞᱟᱥ 11 ᱨᱮᱱᱟᱜ ᱫᱚ ᱞᱟᱦᱟᱛᱮ ᱡᱟᱦᱟᱸ ᱨᱩᱴᱤᱱ ᱛᱟᱦᱮᱸ ᱠᱟᱱᱟ, ᱤᱱᱟᱹ ᱨᱩᱴᱤᱱ ᱞᱮᱠᱟ ᱛᱮᱜᱮ ᱵᱤᱱᱤᱰ ᱫᱚ ᱦᱩᱭᱩᱜᱼᱟ, ᱡᱟᱦᱟᱱᱟᱜ ᱟᱹᱨᱩ ᱯᱷᱮᱨᱟᱣ ᱫᱚ ᱵᱟᱝ ᱦᱩᱭ ᱟᱠᱟᱱᱟ᱾ ᱡᱮᱢᱚᱱ ᱡᱟᱦᱟᱸ 2 ᱮᱯᱨᱤᱞ, 4 ᱮᱯᱨᱤᱞ, 5, 6, 8, 9, 11, 13, 16, 18, 20 ᱛᱟᱹᱨᱤᱠᱷ, ᱱᱤᱭᱟᱹ ᱰᱮᱴ ᱠᱚᱨᱮ ᱜᱮ ᱵᱤᱱᱤᱰ ᱫᱚ ᱦᱩᱭᱩᱜᱼᱟ᱾ ᱟᱨ 11 ᱨᱮᱱᱟᱜ ᱴᱟᱭᱤᱢ ᱫᱚ ᱦᱩᱭᱩᱜ ᱠᱟᱱᱟ ᱡᱟᱦᱟᱸ 2ᱴᱟ ᱠᱷᱚᱱᱟᱜ 5ᱴᱟ 15 ᱫᱷᱟᱹᱵᱤᱡ ᱵᱤᱱᱤᱰ ᱦᱩᱭᱩᱜᱼᱟ, ᱡᱟᱦᱟᱸ ᱫᱚ 3 ᱜᱷᱚᱱᱴᱟ 15 ᱢᱤᱱᱤᱴ ᱵᱤᱱᱤᱰ ᱦᱩᱭᱩᱜᱼᱟ᱾